ᱥᱟᱱᱟᱢ ᱠᱚ ᱡᱚᱦᱟᱨ᱾ ᱟᱨ ᱱᱤᱛ ᱵᱚᱱ ᱧᱮᱞ ᱮᱫᱟ ᱥᱤᱰᱱᱤ ᱥᱟᱱᱛᱟᱞᱤ ᱠᱷᱚᱵᱚᱨ ᱟᱨ ᱤᱧ ᱥᱟᱶ ᱨᱮ ᱢᱮᱱᱟᱜ ᱠᱤᱱᱟ᱾ ᱟᱨ ᱡᱟᱦᱟᱸ ᱫᱚ ᱱᱟᱦᱟᱜ ᱢᱤᱫᱴᱟᱝ ᱟᱛᱳ ᱠᱟᱱᱟ, ᱡᱟᱦᱟᱸ ᱫᱚ ᱥᱟᱹᱨᱤᱭᱟ ᱯᱨᱚᱠᱷᱚᱸᱰ ᱨᱮ ᱱᱚᱣᱟ ᱟᱛᱳ ᱢᱮᱱᱟᱜᱼᱟ, ᱟᱨ ᱱᱚᱣᱟ ᱵᱮᱦᱮᱸᱜᱟ ᱠᱚ ᱢᱮᱛᱟᱜᱼᱟ᱾ ᱟᱨ ᱚᱸᱰᱮ ᱜᱮᱵᱚᱱ ᱥᱚᱦᱚᱨ ᱥᱮᱴᱮᱨ ᱠᱟᱱᱟ᱾ ᱟᱨ ᱡᱟᱦᱟᱸ ᱱᱚᱰᱮ ᱦᱟᱸᱜ ᱵᱮᱱᱟᱨ ᱢᱮᱱᱟᱜᱼᱟ, ᱯᱟᱛᱟ ᱠᱟᱱᱟ ᱵᱮᱦᱮᱸᱜᱟ ᱪᱟᱸᱫᱳ ᱵᱟᱛᱷᱟᱱ᱾ ᱟᱨ ᱱᱚᱰᱮ ᱱᱟᱦᱟᱜ ᱡᱟᱦᱟᱸ ᱮᱱᱮᱢ ᱠᱟᱱ ᱛᱟᱵᱚᱱᱟ, ᱡᱟᱦᱟᱸ ᱫᱚ ᱱᱟᱦᱟᱜ ᱮᱱᱮᱢ ᱨᱮᱭᱟᱜ ᱡᱟᱦᱟᱸ ᱱᱚᱰᱮ ᱵᱳᱨᱰ ᱧᱮᱞᱚᱜ ᱠᱟᱱᱟ, ᱱᱟᱦᱟᱜ ᱵᱮᱱᱟᱨ ᱧᱮᱞᱚᱜ ᱠᱟᱱᱟ, ᱟᱨ ᱛᱟᱞᱠᱷᱚ ᱦᱮᱢᱵᱨᱚᱢ ᱱᱟᱦᱟᱜ ᱱᱚᱰᱮ ᱢᱮᱱᱟᱭ ᱛᱟᱵᱚᱱᱟ᱾ ᱟᱨ ᱱᱚᱰᱮ ᱱᱟᱦᱟᱜ ᱚᱱᱠᱟ ᱨᱩᱜᱤ ᱠᱚᱭ ᱨᱟᱱ ᱵᱟᱲᱟ ᱠᱚᱣᱟ, ᱟᱨ ᱟᱭᱢᱟ ᱠᱤᱪᱷᱩ ᱱᱚᱝᱠᱟᱱᱟᱜ ᱮᱞᱟᱡᱽ ᱠᱚᱭ ᱮᱞᱟᱡᱽ ᱵᱟᱲᱟ ᱠᱚᱣᱟ᱾ ᱟᱨ ᱚᱱᱟ ᱜᱮ ᱦᱟᱸᱜ ᱵᱚᱱ ᱜᱟᱞᱢᱟᱨᱟᱜ ᱠᱟᱱᱟ᱾ ᱱᱚᱰᱮ ᱦᱟᱱᱟ ᱟᱲᱮ ᱦᱟᱸᱜ ᱚᱲᱟᱜ ᱢᱮᱱᱟᱜᱼᱟ, ᱚᱸᱰᱮ ᱵᱚᱱ ᱵᱚᱞᱚᱜ ᱠᱟᱱᱟ ᱫᱮᱞᱟ᱾ ᱟᱨ ᱱᱚᱣᱟ ᱫᱚ ᱵᱮᱱᱟᱨ ᱛᱟᱦᱮᱸ ᱠᱟᱱᱟ ᱰᱟᱦᱟᱨ ᱟᱲᱮ ᱨᱮᱭᱟᱜ᱾ ᱫᱮᱞᱟ ᱵᱚᱱ ᱪᱟᱞᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ᱟᱞᱮ ᱮᱥ ᱴᱤ ᱡᱩᱢᱤᱫ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱢᱮᱱᱟᱜᱼᱟ᱾ ᱟᱨ ᱛᱷᱚᱲᱟ ᱜᱟᱱ ᱱᱟᱦᱟᱜ ᱟᱢᱟᱜ ᱩᱯᱨᱩᱢ ᱮᱢ ᱞᱟᱹᱭ ᱛᱟᱵᱚᱱᱟ᱾ ᱤᱧ ᱫᱚ ᱛᱟᱞᱠᱷᱚ ᱦᱮᱢᱵᱨᱚᱢ, ᱟᱹᱛᱩ ᱫᱚ ᱵᱮᱦᱮᱸᱜᱟ, ᱟᱨ ᱪᱟᱸᱫᱳ ᱵᱟᱛᱷᱟᱱ ᱯᱚᱧᱪᱟᱭᱮᱛ ᱨᱮ ᱯᱟᱲᱟᱜ ᱠᱟᱱᱟ᱾ ᱥᱟᱹᱨᱤᱭᱟ ᱯᱨᱚᱠᱷᱚᱸᱰ, ᱡᱮᱞᱟ ᱫᱩᱢᱠᱟ᱾ ᱛᱚ ᱱᱚᱸᱰᱮ ᱫᱚ ᱥᱮᱵᱟ ᱞᱮᱠᱟᱛᱤᱧ ᱠᱷᱩᱞᱟᱹᱣ ᱠᱟᱫᱟ ᱟᱹᱛᱩ ᱚᱲᱟᱜ ᱨᱮ᱾ ᱡᱮᱭᱥᱮ ᱠᱤ ᱦᱩᱭᱩᱜ ᱠᱟᱱᱟ, ᱟᱵᱚ ᱫᱚ ᱨᱮᱸᱜᱮᱡ ᱦᱚᱲ ᱟᱭᱢᱟ ᱞᱮᱠᱟᱱ ᱦᱮᱱᱟᱜ ᱵᱚᱱᱟ, ᱥᱮᱵᱟ ᱢᱚᱛᱞᱚᱵ ᱦᱩᱭᱩᱜ ᱠᱟᱱᱟ ᱥᱮ, ᱡᱮᱭᱥᱮ ᱢᱤᱫᱴᱮᱡ ᱮᱴᱟᱜ ᱦᱚᱯᱚᱱ ᱴᱷᱮᱱ ᱵᱚᱱ ᱪᱟᱞᱟᱜ ᱠᱟᱱᱟ, ᱟᱭᱢᱟ ᱞᱮᱠᱟᱱ ᱛᱮ ᱟᱭᱢᱟ ᱞᱮᱠᱟ ᱠᱚ ᱴᱷᱚᱠᱟᱣᱮᱫ ᱵᱚᱱᱟ᱾ ᱟᱫᱚ ᱚᱱᱟ ᱡᱮᱭᱥᱮ ᱠᱚᱢ ᱥᱮ ᱠᱚᱢ ᱮᱞᱟᱡᱽ ᱠᱚᱫᱚ ᱦᱩᱭᱩᱜ ᱠᱟᱱ ᱛᱟᱠᱚᱣᱟ᱾ ᱥᱮᱵᱟ ᱡᱟᱛᱮ ᱵᱚᱦᱚᱜ ᱮᱢ ᱫᱚᱦᱚ ᱠᱟᱫᱟ, ᱪᱮᱛᱟᱱ ᱨᱮ ᱛᱟᱦᱮᱱ ᱠᱟᱱᱟ᱾ ᱟᱫᱚ ᱡᱟᱦᱟᱸᱭ ᱠᱚ ᱟᱭᱢᱟ ᱠᱚ ᱫᱤᱥᱟᱹᱭ ᱜᱮᱭᱟ ᱯᱟᱥᱮᱡ ᱤᱡᱤ ᱮᱞᱟᱡᱽ ᱠᱟᱱᱟ ᱥᱮ ᱪᱮᱫ, ᱟᱫᱚ ᱱᱮᱛᱟᱨ ᱫᱚ ᱵᱟᱝ ᱠᱷᱚᱡᱚᱜ ᱠᱟᱱᱟ᱾ ᱨᱟᱱ ᱠᱮ ᱟᱞᱟᱣᱟ ᱟᱢ ᱰᱚᱠᱴᱚᱨ ᱠᱟᱱᱟᱢ? ᱦᱮᱸ, ᱰᱚᱠᱴᱚᱨ ᱦᱮᱸ, ᱡᱚᱛᱚ᱾ ᱱᱤᱛ ᱱᱤᱛ ᱫᱷᱟᱹᱨᱤᱡ ᱛᱮ ᱚᱠᱟ ᱠᱚ ᱟᱢ ᱴᱷᱮᱱ ᱯᱮᱥᱮᱱᱴ ᱠᱚ ᱦᱮᱡ ᱠᱟᱱᱟ, ᱵᱚᱞᱮ ᱟᱹᱰᱤᱛᱟᱨ ᱟᱵᱚ ᱦᱚᱲ ᱦᱚᱯᱚᱱ ᱛᱟᱞᱟᱨᱮ ᱚᱠᱟᱴᱟᱜ ᱨᱩᱣᱟᱹ ᱧᱟᱢ ᱜᱚᱫ ᱠᱚᱣᱟ, ᱢᱟᱱᱮ ᱦᱟᱞᱠᱟ ᱨᱮ ᱵᱚᱞᱮ? ᱟᱵᱚ ᱦᱚᱲ ᱦᱚᱯᱚᱱ ᱫᱚ ᱡᱟᱹᱥᱛᱤ ᱨᱩᱣᱟᱹ ᱫᱚ ᱠᱤᱪᱷᱩ ᱠᱷᱚᱱ ᱵᱚᱱ ᱠᱟᱹᱢᱤ ᱵᱟᱲᱟᱭᱮᱫᱟ, ᱟᱭᱢᱟ ᱞᱮᱠᱟ ᱰᱟᱸᱰᱟ ᱦᱟᱹᱥᱩ, ᱦᱚᱲᱢᱚ ᱦᱟᱹᱥᱩ, ᱞᱟᱡ ᱦᱟᱹᱥᱩ, ᱵᱚᱦᱚᱜ ᱦᱟᱹᱥᱩ, ᱤᱱᱟᱹ ᱠᱚᱜᱮ ᱡᱟᱹᱥᱛᱤ ᱠᱚ ᱦᱤᱡᱩᱜ ᱠᱟᱱᱟ᱾ ᱡᱮᱭᱥᱮ ᱠᱤ ᱪᱷᱮᱛᱨᱚ ᱦᱚᱸ ᱱᱤᱛᱚᱜ ᱫᱚ ᱡᱟᱦᱟᱸ ᱠᱚ ᱯᱷᱳᱱ ᱠᱟᱫᱟ, ᱱᱚᱢᱵᱚᱨ ᱢᱮᱱᱟᱜᱼᱟ, ᱚᱱᱟ ᱦᱚᱸ ᱪᱟᱞᱟᱣ ᱢᱮ, ᱴᱷᱤᱠ ᱟᱪᱷᱮ᱾ ᱚᱱᱠᱟᱱ ᱠᱚᱜᱮ ᱡᱟᱹᱥᱛᱤ ᱠᱚ ᱦᱤᱡᱩᱜᱼᱟ᱾ ᱚᱱᱟ ᱠᱚ ᱜᱮ ᱡᱟᱹᱥᱛᱤ ᱫᱚ᱾ ᱚᱲᱟᱜ ᱠᱚᱦᱚᱸᱢ ᱪᱟᱞᱟᱜ ᱠᱟᱱᱟ? ᱦᱮᱸ, ᱚᱲᱟᱜ ᱠᱚ᱾ ᱡᱟᱦᱟᱸᱭ ᱫᱚ ᱵᱟᱭ ᱦᱮᱡ ᱫᱟᱲᱮᱭᱟᱫᱟ, ᱥᱤᱨᱤᱭᱟᱥ ᱧᱚᱜ ᱜᱮᱭᱟ ᱛᱷᱚᱲᱟ, ᱩᱱᱠᱩ ᱦᱤᱡᱩᱜ ᱢᱮ ᱛᱷᱚᱲᱟ ᱜᱟᱱ ᱥᱩᱨ ᱚᱲᱟᱜ ᱠᱚ᱾ ᱟᱪᱪᱷᱟ, ᱟᱢ ᱫᱚ ᱦᱟᱸᱜ ᱱᱚᱰᱮ ᱜᱮ ᱡᱟᱣᱮᱢ ᱫᱩᱲᱩᱵ ᱵᱟᱲᱟᱜᱼᱟ ᱥᱮ ᱟᱨᱦᱚᱸ ᱮᱴᱟᱜ ᱡᱟᱭᱜᱟ ᱨᱮᱦᱚᱸᱢ ᱫᱩᱲᱩᱵᱼᱟ ᱱᱚᱣᱟ? ᱱᱚᱣᱟ ᱞᱟᱹᱜᱤᱫ ᱛᱮᱫᱚ ᱮᱴᱟᱜ ᱡᱟᱭᱜᱟ ᱨᱮᱫᱚ ᱟᱨ ᱱᱤᱛᱚᱝ ᱱᱤᱛᱚᱜ ᱫᱚ ᱱᱚᱰᱮ ᱜᱮ ᱦᱩᱭᱩᱜᱼᱟ᱾ ᱱᱚᱣᱟ ᱢᱟᱱᱮ ᱱᱚᱰᱮᱢ ᱫᱩᱲᱩᱵ ᱫᱚ ᱱᱚᱰᱮ ᱜᱮ ᱟᱢᱟᱜ ᱤᱭᱟᱹ ᱦᱚᱸ ᱛᱟᱦᱮᱱ ᱚᱲᱟᱜ? ᱦᱮᱸ, ᱛᱟᱦᱮᱱ ᱚᱲᱟᱜ ᱦᱚᱸ ᱱᱚᱰᱮ ᱜᱮ᱾ ᱮᱭᱥᱮ ᱫᱚ ᱵᱟᱝ ᱠᱟᱱᱟ ᱡᱮ ᱵᱟᱦᱨᱮ ᱨᱮ ᱢᱮᱱᱟᱜᱼᱟ᱾ ᱦᱮᱸ᱾ ᱟᱨ ᱱᱤᱭᱟᱹ ᱟᱹᱛᱩ ᱨᱮᱦᱚᱸ ᱱᱚᱝᱠᱟ ᱯᱟᱲᱦᱟᱣ ᱞᱮᱠᱷᱟᱱ ᱦᱚᱸ ᱡᱟᱦᱟᱸ ᱛᱮ ᱚᱱᱟ ᱢᱚᱛᱞᱚᱵ ᱟᱹᱰᱤ ᱞᱟᱛᱟᱨ ᱨᱮᱜᱮ ᱢᱮᱱᱟᱜ ᱵᱚᱱᱟ ᱟᱵᱚ ᱢᱤᱫᱴᱟᱝ ᱯᱚᱧᱪᱟᱭᱮᱛ ᱨᱮ᱾ ᱥᱮ ᱠᱚᱢ, ᱢᱚᱛᱞᱚᱵ ᱡᱚᱱᱥᱚᱝᱠᱷᱟ ᱫᱤᱭᱮ ᱟᱹᱰᱤ ᱠᱚᱢ ᱢᱮᱱᱟᱜ ᱵᱚᱱᱟ᱾ ᱦᱮᱸ᱾ ᱟᱭᱢᱟ ᱜᱟᱱ ᱱᱚᱣᱟ ᱦᱚᱲ ᱠᱚ ᱦᱩᱫᱤᱥᱚᱜ ᱛᱟᱵᱚᱱᱟ, ᱡᱟᱦᱟᱸ ᱫᱚ ᱨᱮᱸᱜᱮᱡ ᱡᱟᱞᱟ ᱴᱟᱠᱟ ᱯᱚᱭᱥᱟ ᱨᱮᱭᱟᱜ ᱟᱨᱡᱟᱣ ᱵᱟᱝ ᱛᱟᱦᱮᱱᱟ, ᱟᱨ ᱚᱱᱟ ᱛᱟᱞᱟᱨᱮ ᱡᱩᱫᱤ ᱡᱟᱦᱟᱸᱭ ᱠᱚ ᱟᱡᱟᱨ ᱧᱟᱢᱮᱫ ᱠᱚᱣᱟ, ᱛᱚ ᱩᱱ ᱜᱷᱟᱹᱲᱤᱡ ᱱᱟᱦᱟᱜ ᱥᱤᱫᱷᱟᱹ ᱯᱚᱭᱥᱟ ᱨᱮᱭᱟᱜ ᱠᱚ ᱢᱩᱥᱠᱤᱞᱚᱜ ᱠᱟᱱᱟ᱾ ᱟᱫᱚ ᱡᱟᱦᱟᱸᱭ ᱴᱷᱮᱱ ᱱᱟᱦᱟᱜ ᱠᱤᱪᱷᱩ ᱜᱟᱱ ᱯᱚᱭᱥᱟ ᱯᱚᱭᱥᱟ ᱦᱚᱸ ᱵᱟᱹᱱᱩᱜᱼᱟ, 100 ᱴᱟᱠᱟ ᱯᱚᱭᱥᱟ ᱟᱹᱜᱩ ᱠᱟᱛᱮ ᱪᱚᱞᱚ ᱦᱮᱡ ᱮᱱᱟᱭ, ᱯᱚᱭᱥᱟ ᱵᱟᱹᱱᱩᱜ ᱛᱟᱭᱟ᱾ ᱡᱚ ᱩᱱᱤ ᱦᱚᱸ ᱤᱱᱠᱟᱛᱮ ᱢᱚᱛᱞᱚᱵ ᱯᱷᱨᱤ ᱛᱮ ᱩᱱᱤ ᱦᱚᱸ ᱮᱢᱚᱜ ᱡᱟᱹᱨᱩᱲ ᱜᱮᱭᱟ, ᱵᱟᱫᱽ ᱨᱮ ᱢᱮᱱᱟ ᱵᱤᱴᱤ ᱵᱟᱫᱽ ᱨᱮ ᱟᱹᱜᱩ ᱢᱟ ᱦᱟᱸᱜ᱾ ᱦᱮᱸ᱾ ᱥᱮ ᱫᱤᱫᱤ ᱪᱚ ᱵᱤᱴᱤ ᱪᱚ ᱢᱟᱹᱭ ᱪᱚ ᱪᱮᱫ ᱢᱚᱛᱞᱚᱵ, ᱦᱮᱸ, ᱦᱮᱸ, ᱪᱮᱫ ᱞᱮᱠᱟ ᱥᱟᱹᱜᱟᱹᱭ ᱠᱟᱛᱮ, ᱦᱮᱸ, ᱥᱟᱹᱜᱟᱹᱭ ᱠᱟᱛᱮ᱾ ᱟᱫᱚ ᱛᱚᱵᱮ ᱵᱤᱴᱤ ᱵᱟᱫᱽ ᱨᱮᱧ ᱟᱹᱜᱩ ᱢᱟ ᱦᱟᱸᱜ, ᱱᱤᱱᱟᱹᱜ ᱯᱚᱭᱥᱟᱧ ᱫᱚᱦᱚ ᱦᱟᱛᱟᱲ ᱢᱮ, ᱱᱤᱱᱟᱹᱜ ᱤᱧ ᱟᱹᱜᱩ ᱟᱠᱟᱫᱟ᱾ ᱛᱚᱵᱮ ᱚᱱᱟ ᱦᱚᱸ ᱦᱩᱭ ᱫᱟᱲᱮᱭᱟᱜᱼᱟ᱾ ᱢᱮᱱ ᱨᱮᱭᱟᱜ ᱠᱟᱛᱷᱟ ᱫᱚ ᱠᱟᱱᱟ, ᱤᱧ ᱦᱚᱸ ᱢᱤᱫ ᱵᱟᱨ ᱯᱚᱭᱥᱟ ᱤᱧᱟᱹᱜ ᱦᱚᱸ ᱞᱟᱡ ᱢᱮᱱᱟᱜᱼᱟ, ᱤᱧᱟᱹᱜ ᱦᱚᱸ ᱨᱮᱸᱜᱮᱡ ᱢᱮᱱᱟᱜᱼᱟ᱾ ᱟᱨ ᱠᱤᱪᱷᱩ ᱠᱚ ᱯᱚᱭᱥᱟ ᱫᱚ ᱮᱱᱛᱮ ᱤᱧ ᱦᱚᱸ ᱠᱷᱚᱨᱪᱟ ᱠᱟᱜ ᱟᱹᱧ ᱨᱟᱱ ᱨᱮᱦᱮᱫ ᱨᱮ᱾ ᱦᱮᱸ᱾ ᱟᱫᱚ ᱚᱱᱟ ᱞᱟᱹᱜᱤᱫ ᱛᱮ ᱚᱱᱟ ᱯᱚᱭᱥᱟ ᱮᱱᱛᱮ ᱡᱟᱹᱥᱛᱤ ᱫᱟᱢ ᱵᱟᱝ, ᱠᱷᱟᱹᱞᱤ ᱫᱟᱢ, ᱨᱟᱱ ᱫᱟᱢ ᱜᱮ, ᱟᱨ ᱚᱱᱟ ᱠᱷᱚᱡ ᱮᱠᱥᱴᱨᱟ ᱫᱚ ᱪᱮᱫ ᱯᱚᱭᱥᱟ ᱵᱟᱝ᱾ ᱟᱪᱪᱷᱟ, ᱟᱪᱪᱷᱟ᱾ ᱦᱮᱸ, ᱠᱷᱟᱹᱞᱤ ᱨᱟᱱ ᱫᱟᱢ᱾ ᱟᱪᱪᱷᱟ, ᱢᱤᱫᱴᱮᱱ ᱦᱟᱸᱜ ᱥᱤᱫᱷᱟᱹ ᱛᱮᱧ ᱠᱩᱞᱤ ᱠᱷᱟᱱ, ᱱᱚᱣᱟ ᱫᱚ ᱱᱟᱦᱟᱜ ᱵᱟᱦᱨᱮ ᱠᱷᱚᱱᱮᱢ ᱪᱮᱫ ᱟᱹᱜᱩ ᱟᱠᱟᱫ ᱛᱟᱵᱚᱱᱟ ᱥᱮ ᱟᱵᱚ ᱱᱚᱣᱟ ᱠᱚ ᱫᱤᱥᱚᱢ ᱨᱮᱜᱮ ᱱᱟᱦᱟᱜ ᱮᱢ ᱪᱮᱫ ᱟᱠᱟᱫ ᱛᱟᱵᱚᱱᱟ? ᱱᱚᱣᱟ ᱨᱮᱭᱟᱜ ᱢᱟᱱᱮ ᱡᱟᱦᱟᱸ ᱟᱢ ᱨᱟᱱ ᱨᱮᱦᱮᱫ ᱮᱢ ᱴᱨᱮᱱᱤᱝ ᱞᱮᱱᱟ ᱥᱮᱢ ᱵᱟᱰᱟᱭ ᱠᱮᱫᱟ, ᱱᱚᱣᱟ ᱠᱚᱫᱚ ᱱᱟᱦᱟᱜ ᱵᱟᱦᱨᱮ ᱫᱤᱥᱚᱢ ᱠᱷᱚᱱᱮᱢ ᱪᱮᱫ ᱟᱹᱜᱩ ᱟᱠᱟᱫ ᱥᱮ ᱚᱠᱟ ᱥᱮᱫ ᱠᱷᱚᱱ ᱱᱟᱦᱟᱜ? ᱟᱹᱰᱤ ᱵᱟᱦᱨᱮ ᱫᱤᱥᱚᱢ ᱦᱚᱸ ᱵᱟᱹᱧ ᱪᱟᱞᱟᱣ ᱠᱟᱱᱟ᱾ ᱦᱮᱸ᱾ ᱯᱟᱹᱦᱤᱞ ᱫᱚᱧ ᱠᱟᱹᱢᱤᱭᱮᱫ ᱛᱟᱦᱮᱸᱜᱼᱟ ᱫᱮᱣᱜᱷᱚᱨ ᱨᱮᱜᱮ᱾ ᱟᱪᱪᱷᱟ᱾ ᱫᱮᱣᱜᱷᱚᱨ ᱨᱮᱧ ᱠᱟᱹᱢᱤᱭᱮᱫ ᱛᱟᱦᱮᱸᱜ, ᱚᱱᱟ ᱠᱚ ᱢᱮᱱ ᱞᱮᱠᱟ ᱟᱵᱚ ᱦᱚᱲ ᱦᱚᱯᱚᱱ ᱢᱟ ᱚᱱᱮ ᱯᱚᱭᱥᱟ ᱵᱚᱱ ᱧᱮᱞ ᱛᱮ, ᱟᱫᱚ ᱤᱧ ᱫᱚ ᱯᱚᱭᱥᱟ ᱫᱚ ᱵᱟᱹᱧ ᱧᱮᱞ ᱞᱮᱫᱟ᱾ ᱤᱧ ᱫᱚ ᱩᱱ ᱥᱚᱢᱚᱭ ᱫᱚ ᱡᱚᱵ ᱤᱧ ᱱᱚᱣᱟ ᱠᱟᱹᱢᱤᱧ ᱮᱦᱚᱵ ᱞᱮᱫᱼᱟ 2016 ᱠᱷᱚᱡ᱾ ᱦᱮᱸ᱾ 2016 ᱠᱷᱚᱱ ᱠᱟᱹᱢᱤᱧ ᱮᱦᱚᱵ ᱠᱮᱫᱟ, ᱛᱚᱵᱮ ᱩᱱ ᱡᱚᱠᱷᱚᱱ 1500 ᱴᱟᱠᱟ ᱢᱟᱹᱦᱱᱟᱹ ᱠᱚ ᱤᱢᱟᱹᱧ ᱠᱟᱱ ᱛᱟᱦᱮᱱᱟ᱾ ᱠᱳᱵᱷᱤᱰ ᱥᱚᱢᱚᱭ ᱯᱚᱭᱥᱟ ᱠᱚ ᱤᱢᱟᱹᱧ ᱠᱟᱱ ᱛᱟᱦᱮᱱᱟ᱾ ᱚᱱᱟ ᱠᱚ ᱠᱟᱹᱢᱤ ᱤᱭᱟᱹ ᱛᱮᱜᱮ ᱱᱤᱛᱚᱜ ᱠᱟᱹᱢᱤ ᱪᱮᱫ ᱠᱮᱫ ᱠᱷᱟᱡ ᱥᱟᱱᱟᱢ ᱞᱮᱠᱟᱛᱮ ᱫᱮᱣᱜᱷᱚᱨ ᱠᱷᱚᱱ ᱜᱤᱧ ᱪᱮᱫ ᱠᱮᱜᱼᱟ᱾ ᱫᱮᱣᱜᱷᱚᱨ ᱛᱟᱦᱮᱸ ᱠᱟᱛᱮ 6 ᱥᱟᱞᱤᱧ ᱛᱟᱦᱮᱱᱟ ᱚᱸᱰᱮ, ᱯᱷᱤᱨ ᱵᱤᱦᱟᱨ ᱤᱧ ᱪᱟᱞᱟᱣ ᱮᱱᱟ᱾ ᱵᱤᱦᱟᱨ ᱨᱮᱫᱚ, ᱦᱮᱸ, ᱵᱤᱦᱟᱨ ᱨᱮᱫᱚ ᱢᱮᱰᱤᱠᱮᱞ ᱨᱮᱧ ᱛᱟᱦᱮᱱᱟ᱾ ᱢᱮᱰᱤᱠᱮᱞ ᱨᱮᱭᱟᱜ ᱥᱟᱱᱟᱢ ᱡᱟᱱᱠᱟᱨᱤᱧ ᱦᱟᱛᱟᱣ ᱠᱮᱫᱟ᱾ ᱩᱥᱠᱮ ᱵᱟᱫ ᱱᱤᱭᱟᱹ ᱠᱚ ᱯᱟᱲᱦᱟᱣ ᱤᱭᱟᱹ ᱠᱟᱛᱮ ᱜᱮ, ᱢᱚᱛᱞᱚᱵ, ᱨᱟᱱ ᱠᱚ ᱪᱮᱫ ᱵᱟᱲᱟ ᱠᱟᱛᱮ ᱜᱮ ᱯᱷᱤᱨ ᱮᱰᱢᱤᱥᱚᱱ ᱢᱟ ᱞᱟᱦᱟ ᱨᱮᱜᱮ ᱦᱩᱭ ᱠᱟᱱ ᱛᱟᱦᱮᱸ ᱚᱸᱰᱮ᱾ ᱟᱫᱚ ᱱᱤᱭᱟᱹ ᱠᱚ ᱯᱚᱭᱥᱟ ᱠᱟᱹᱢᱤ ᱠᱟᱛᱮ ᱜᱮ ᱤᱧᱟᱹᱜ ᱯᱚᱭᱥᱟ ᱦᱚᱸᱧ ᱯᱩᱨᱟᱣ ᱠᱟᱫᱟ᱾ ᱮᱭᱥᱮ ᱫᱚ ᱵᱟᱝ ᱠᱟᱛᱮ ᱚᱲᱟᱜ ᱠᱷᱚᱡ ᱜᱚᱜᱚ ᱵᱟᱵᱟᱧ ᱠᱚᱭ ᱠᱮᱫ ᱠᱤᱱᱟ ᱡᱮ ᱩᱱᱟᱹᱜ ᱯᱚᱭᱥᱟᱧ ᱠᱷᱚᱨᱪᱟ ᱠᱮᱫᱟ, ᱛᱤᱱᱟᱹᱜ ᱵᱟᱵᱚᱫ ᱠᱟᱱᱟ, ᱮᱭᱥᱮ ᱫᱚ ᱪᱮᱫ ᱦᱚᱸ ᱵᱟᱝ ᱠᱟᱱᱟ᱾ ᱢᱟᱱᱮ ᱟᱢ ᱡᱟᱦᱟᱸ ᱯᱚᱭᱥᱟᱢ ᱨᱳᱡᱽᱜᱟᱨᱮᱫ ᱠᱟᱱ ᱛᱟᱦᱮᱸᱫ, ᱚᱱᱟ ᱯᱚᱭᱥᱟ ᱜᱮ ᱱᱤᱛᱚᱜ ᱟᱢᱟᱜ ᱠᱟᱹᱢᱤ ᱨᱮᱢ ᱞᱟᱜᱟᱣ ᱠᱟᱫᱟ᱾ ᱪᱚᱞᱚ ᱴᱷᱤᱠ ᱜᱮᱭᱟ, ᱟᱹᱰᱤ ᱱᱟᱯᱟᱭ ᱩᱭᱦᱟᱹᱨ ᱛᱟᱢ᱾ ᱟᱨ ᱛᱤᱦᱤᱧ ᱱᱚᱣᱟ ᱠᱟᱹᱢᱤ, ᱱᱚᱣᱟ ᱜᱮ ᱟᱞᱮ ᱥᱮᱫ ᱠᱷᱚᱱ ᱦᱚᱸ ᱛᱟᱦᱮᱱᱟ, ᱱᱚᱣᱟ ᱠᱟᱹᱢᱤ ᱟᱨᱦᱚᱸ ᱢᱚᱡᱽ ᱛᱟᱵᱚᱱ ᱢᱮ, ᱟᱨ ᱵᱷᱟᱜᱮ ᱞᱮᱵᱮᱞ ᱨᱮ ᱨᱟᱠᱟᱵ ᱛᱟᱵᱚᱱ ᱢᱮ᱾ ᱛᱤᱦᱤᱧ ᱟᱵᱚ ᱥᱟᱱᱛᱟᱲ ᱦᱚᱯᱚᱱ ᱛᱟᱞᱟᱨᱮ, ᱟᱹᱫᱤᱵᱟᱹᱥᱤ ᱛᱟᱞᱟᱨᱮ, ᱛᱤᱨᱞᱟᱹ ᱦᱚᱯᱚᱱ ᱱᱟᱦᱟᱜ ᱟᱹᱰᱤ ᱠᱚᱢ ᱱᱚᱣᱟ ᱠᱚ ᱩᱭᱦᱟᱹᱨ ᱛᱟᱦᱮᱱ ᱠᱟᱱᱟ᱾ ᱟᱨ ᱟᱞᱮ ᱥᱮᱫ ᱠᱷᱚᱱ ᱦᱚᱸ ᱱᱚᱣᱟ ᱜᱮ ᱟᱥ ᱛᱟᱦᱮᱱᱟ, ᱛᱮᱦᱤᱧ ᱛᱟᱞᱠᱚ ᱵᱤᱴᱤ ᱟᱢ ᱞᱟᱦᱟ ᱥᱮᱫ ᱨᱟᱱ ᱨᱮᱦᱮᱫ ᱠᱚ ᱛᱟᱵᱚᱱ ᱢᱮ, ᱟᱨ ᱥᱟᱱᱟᱢ ᱞᱮᱠᱟ ᱦᱚᱲᱢᱚ ᱨᱮᱭᱟᱜ ᱡᱟᱦᱟᱸ ᱛᱤᱱᱟᱹᱜ ᱜᱮ ᱨᱩᱣᱟᱹ ᱠᱚ ᱦᱟᱹᱥᱩ ᱠᱚ ᱱᱚᱣᱟ ᱧᱮᱞ ᱪᱤᱱᱦᱟᱹᱣ ᱢᱮ, ᱟᱨ ᱵᱷᱟᱜᱮ ᱨᱟᱱ ᱠᱚ, ᱟᱨ ᱨᱮᱸᱜᱮᱡ ᱚᱨᱮᱡ ᱦᱚᱲ ᱦᱚᱸ ᱟᱢ ᱯᱟᱦᱴᱟ ᱥᱮᱫ ᱠᱷᱚᱱ, ᱟᱞᱮ ᱯᱟᱦᱴᱟ ᱥᱮᱫ ᱠᱷᱚᱱ ᱱᱚᱣᱟ ᱜᱮ ᱛᱟᱦᱮᱱᱟ, ᱜᱚᱲᱚ ᱠᱚ ᱢᱮ᱾ ᱟᱨ ᱥᱟᱯᱳᱨᱴ ᱠᱚᱢ, ᱨᱟᱱ ᱠᱚᱢ, ᱟᱨ ᱱᱚᱝᱠᱟ ᱠᱟᱛᱮ ᱞᱟᱦᱟ ᱥᱮᱫ ᱡᱤᱵᱚᱱ᱾ ᱫᱤᱥᱚᱢ ᱦᱚᱲ ᱠᱚᱫᱚ ᱱᱤᱭᱟᱹ ᱜᱤᱧ ᱢᱮᱛᱟ ᱠᱚᱣᱟ᱾ ᱟᱭᱢᱟ ᱦᱚᱲ ᱫᱚ ᱱᱟᱥᱟ ᱛᱮ ᱡᱤᱣᱤ ᱵᱚᱱ ᱱᱚᱥᱴᱚ ᱜᱤᱰᱤ ᱠᱟᱜ ᱠᱟᱱᱟ᱾ ᱵᱚᱱ ᱱᱚᱥᱴᱚ ᱜᱤᱰᱤ ᱠᱟᱜ ᱠᱟᱱᱟ᱾ ᱮᱱᱠᱷᱟᱱ ᱱᱚᱣᱟ ᱧᱩ ᱦᱟᱺᱰᱤ ᱯᱟᱹᱨᱣᱟᱹ ᱚᱱᱟ ᱠᱚ ᱡᱮᱢᱚᱱ ᱵᱟᱵᱚᱱ ᱧᱩᱭᱟ᱾ ᱥᱟᱱᱛᱟᱲ ᱥᱚᱢᱟᱡᱽ ᱟᱵᱚ ᱪᱮᱫ ᱞᱮᱠᱟ ᱛᱮᱵᱚᱱ ᱨᱟᱠᱟᱵᱟ, ᱚᱱᱠᱟ ᱡᱚᱠᱷᱚᱱ ᱦᱩᱭᱩᱜ ᱛᱟᱵᱚᱱ ᱢᱟ᱾ ᱟᱨ ᱦᱚᱲ ᱵᱷᱚᱨᱥᱟ ᱨᱮ, ᱢᱚᱛᱞᱚᱵ, ᱦᱚᱲ ᱫᱤᱠᱩ ᱨᱮ ᱵᱟᱵᱚᱱ ᱵᱷᱚᱨᱥᱟᱜᱼᱟ᱾ ᱫᱤᱠᱩ ᱨᱮ ᱡᱟᱹᱥᱛᱤ ᱫᱚ ᱟᱵᱚ ᱫᱚ ᱦᱚᱲ ᱦᱚᱯᱚᱱ ᱫᱚ ᱫᱤᱠᱩ ᱨᱮᱵᱚᱱ ᱵᱷᱚᱨᱥᱟ ᱠᱚᱜᱼᱟ᱾ ᱟᱫᱚ ᱫᱤᱠᱩ ᱨᱮᱵᱚᱱ ᱵᱷᱚᱨᱥᱟ ᱠᱚᱜᱼᱟ, ᱚᱱᱟ ᱠᱟᱛᱷᱟ ᱫᱚ ᱟᱞᱚ ᱫᱤᱠᱩᱣᱟᱜ ᱠᱟᱛᱷᱟ ᱨᱮᱢ ᱪᱟᱞᱟᱣ ᱠᱚᱜᱼᱟ, ᱯᱷᱟᱞᱱᱟᱭ ᱢᱤᱛᱟᱹᱧ ᱠᱟᱱᱟ, ᱱᱚᱝᱠᱟ ᱥᱮ ᱦᱟᱱᱠᱟ, ᱟᱭᱢᱟ ᱞᱮᱠᱟ ᱠᱚ ᱞᱟᱹᱭᱟ᱾ ᱟᱫᱚ ᱩᱱᱠᱩᱣᱟᱜ ᱠᱟᱛᱷᱟ ᱤᱠᱟᱹ ᱠᱟᱛᱮ ᱟᱢ ᱫᱚ ᱟᱢᱟᱜ ᱢᱚᱱᱮ ᱪᱮᱫ ᱠᱟᱱ ᱛᱟᱢᱟ, ᱟᱨ ᱱᱤᱭᱟᱹ ᱦᱩᱫᱤᱥ ᱢᱮ, ᱟᱵᱚᱨᱮᱱ ᱦᱚᱲ ᱜᱤᱫᱽᱨᱟᱹ ᱢᱤᱫᱴᱮᱡ ᱢᱮᱱᱟᱭᱟ, ᱢᱤᱫ ᱥᱮᱫ ᱥᱟᱞᱦᱟ ᱞᱟᱹᱜᱤᱫ ᱪᱟᱞᱟᱜᱼᱟ, ᱛᱷᱚᱲᱟ ᱜᱟᱱ ᱥᱟᱞᱦᱟᱧ ᱦᱟᱛᱟᱣᱟ, ᱪᱮᱫ ᱮ ᱢᱮᱱᱫᱟ ᱵᱟᱭ ᱢᱮᱱᱫᱟ, ᱚᱱᱠᱟ ᱦᱚᱸ ᱦᱩᱭᱩᱜᱼᱟ᱾ ᱤᱱᱟᱹ ᱠᱚᱜᱮ᱾ ᱪᱚᱞᱚ ᱴᱷᱤᱠ ᱜᱮᱭᱟ, ᱟᱹᱰᱤ ᱟᱹᱰᱤ ᱱᱟᱯᱟᱭ ᱡᱟᱦᱟᱸ ᱱᱚᱰᱮ ᱤᱱᱴᱟᱨᱵᱷᱤᱭᱩ ᱵᱚᱱ ᱦᱟᱛᱟᱣ ᱠᱮᱫᱟ, ᱟᱨ ᱱᱚᱣᱟ ᱦᱚᱸ ᱵᱚᱱᱫᱚᱭᱮᱫ ᱛᱟᱵᱚᱱᱟ᱾ ᱛᱟᱞᱠᱚ ᱦᱮᱢᱵᱨᱚᱢ ᱠᱟᱱ ᱛᱟᱵᱚᱱᱟᱭ, ᱟᱨ ᱱᱩᱭᱟᱜ ᱡᱟᱦᱟᱸ ᱱᱟᱦᱟᱜ ᱠᱟᱹᱢᱤ ᱦᱚᱨᱟ ᱛᱟᱭ ᱟᱹᱰᱤ ᱱᱟᱯᱟᱭ ᱜᱮ ᱧᱮᱞᱚᱜ ᱠᱟᱱᱟ, ᱟᱨ ᱚᱲᱟᱜ ᱠᱚᱦᱚᱸ ᱱᱮ ᱦᱟᱞᱮ ᱜᱮ ᱫᱩᱲᱩᱵ ᱠᱟᱱᱟ ᱱᱟᱦᱟᱜ, ᱡᱟᱹᱥᱛᱤ ᱫᱤᱱ ᱫᱚ ᱵᱟᱭ ᱦᱩᱭ ᱠᱟᱱᱟ, ᱯᱩᱨᱟᱹ ᱥᱟᱯᱷᱟ ᱥᱟᱹᱯᱷᱤ ᱫᱚ ᱫᱤᱯᱟᱵᱚᱞᱤ ᱨᱮᱢ ᱫᱩᱲᱩᱵ ᱠᱟᱱᱟ᱾ ᱫᱤᱯᱟᱵᱚᱞᱤ ᱨᱮ ᱩᱫᱽᱜᱷᱟᱴᱚᱱ᱾ ᱟᱪᱪᱷᱟ, ᱫᱤᱯᱟᱵᱚᱞᱤ ᱨᱮ ᱩᱫᱽᱜᱷᱟᱴᱚᱱ ᱦᱩᱭ ᱠᱟᱱᱟ ᱱᱟᱦᱟᱜ, ᱟᱨ ᱱᱤᱛᱚᱜ ᱠᱩᱨᱩᱢᱩᱴᱩ ᱨᱮ ᱢᱮᱱᱟᱭᱟ᱾ ᱟᱨ ᱱᱩᱭ ᱡᱟᱦᱟᱸᱭ ᱞᱟᱹᱭ ᱠᱮᱫ ᱛᱟᱵᱚᱱᱟ, ᱱᱤᱡᱮᱨ ᱡᱟᱦᱟᱸ ᱟᱭᱟᱜ ᱥᱚᱢᱚᱭ ᱮ ᱮᱢ ᱞᱮᱫᱟ, ᱚᱱᱟ ᱠᱚ ᱯᱚᱭᱥᱟ ᱛᱮᱜᱮ ᱛᱮᱦᱮᱧ ᱱᱚᱣᱟ ᱠᱚᱭ ᱠᱟᱹᱢᱤ ᱠᱮᱫᱟ, ᱚᱲᱟᱜ ᱨᱮᱭᱟᱜ ᱯᱚᱭᱥᱟ ᱫᱚ ᱦᱟᱸᱜ ᱵᱟᱭ ᱠᱷᱚᱨᱚᱪ ᱠᱟᱫᱟ᱾ ᱟᱨ ᱱᱚᱣᱟ ᱠᱚ ᱢᱮᱱ ᱠᱟᱛᱮ ᱱᱟᱦᱟᱜ ᱟᱞᱮ ᱯᱟᱦᱴᱟ ᱥᱮᱫ ᱠᱷᱚᱱ ᱦᱚᱸ ᱱᱩᱭ ᱞᱮ ᱥᱟᱨᱦᱟᱣ, ᱯᱟᱦᱴᱟ ᱥᱮᱫ ᱠᱷᱚᱱ ᱡᱚᱦᱟᱨ ᱢᱮᱱᱟᱜᱼᱟ᱾ ᱥᱟᱱᱟᱢ ᱠᱚᱜᱮ ᱡᱚᱦᱟᱨ᱾